ᱟᱹᱨᱥᱤ ᱟᱦᱞᱟ ᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱥᱟᱹᱜᱩᱱ ᱡᱚᱦᱟᱨ᱾ ᱥᱚᱢᱟᱡᱽ ᱥᱩᱥᱟᱹᱨᱤᱭᱟᱹ ᱢᱟᱹᱱᱟᱱ ᱜᱚᱢᱠᱮ ᱠᱚᱣᱟᱜ ᱣᱟᱴᱥᱮᱯ ᱠᱚᱨᱮ ᱦᱚᱸ ᱟᱫᱮᱥ ᱥᱮ ᱫᱤᱥᱟ ᱱᱤᱨᱫᱮᱥ ᱦᱤᱡᱩᱜ ᱠᱟᱱᱟ᱾ आदिवासी समाज में सरस्वती पूजा करने की परंपरा नहीं है। ᱡᱚᱦᱟᱨ᱾ ᱟᱫᱮᱥ᱾ ᱥᱟᱱᱟᱢ ᱛᱚᱨᱚᱯ ᱯᱟᱨᱜᱟᱱᱟ ᱵᱟᱵᱟ, ᱟᱹᱛᱩ ᱢᱟᱹᱡᱷᱤ ᱵᱟᱵᱟ, ᱯᱟᱨᱟᱱᱤᱠ, ᱜᱚᱰᱮᱛ ᱵᱟᱵᱟ ᱠᱚ ᱱᱚᱣᱟ ᱟᱫᱮᱥ ᱮᱢᱟᱵᱚᱱ ᱠᱟᱱᱟ ᱡᱮ ᱱᱤᱛ ᱥᱩᱭᱫᱩ ᱟᱹᱛᱩ ᱫᱤᱥᱚᱢ, ᱥᱠᱩᱞ ᱠᱚᱞᱮᱡᱽ ᱥᱟᱶᱛᱮ ᱟᱹᱛᱩ ᱴᱚᱞᱟ ᱠᱚᱨᱮ ᱞᱟᱹᱭ ᱪᱟᱞ ᱥᱮ ᱥᱚᱨᱚᱥᱚᱛᱤ ᱢᱩᱨᱛᱤ ᱵᱚᱸᱜᱟ ᱥᱮᱵᱟ ᱞᱟᱹᱜᱤᱫ ᱦᱚᱲ ᱥᱟᱯᱲᱟᱣ ᱠᱚ ᱪᱷᱩᱴᱟᱹᱣ ᱜᱚᱫᱚᱜ ᱠᱟᱱᱟ᱾ ᱟᱫᱚ ᱟᱵᱚ ᱫᱚ ᱟᱹᱫᱤᱵᱟᱹᱥᱤ ᱡᱟᱦᱮᱨ ᱵᱚᱸᱜᱟ ᱥᱟᱱᱛᱟᱲ ᱠᱚ ᱠᱟᱱᱟ ᱵᱚᱱ᱾ ᱟᱵᱚᱨᱮᱱ ᱵᱚᱸᱜᱟ ᱵᱩᱨᱩ ᱫᱚ ᱫᱷᱤᱨᱤ ᱫᱟᱨᱮ ᱟᱨ ᱦᱟᱯᱲᱟᱢ ᱠᱚ᱾ ᱟᱵᱚᱨᱮᱱ ᱵᱚᱸᱜᱟ ᱵᱩᱨᱩ ᱠᱚᱣᱟᱜ ᱫᱚ ᱢᱩᱴᱷᱟᱹᱱ ᱵᱟᱹᱱᱩᱜᱼᱟ᱾ ᱚᱱᱟᱛᱮ ᱪᱟᱞᱟᱣᱮᱱ ᱢᱟᱦᱟᱞ ᱨᱮ 2018 ᱟᱨ 2022 ᱨᱮᱱᱟᱝ ᱢᱟᱨᱟᱝ ᱢᱤᱫᱩᱱ ᱨᱮ ᱱᱚᱣᱟ ᱯᱨᱟᱥᱛᱟᱣ ᱫᱤᱥᱩᱣᱟᱹ ᱛᱮᱦᱚᱸ ᱛᱮᱵᱚ ᱦᱮᱸ ᱥᱟᱹᱨᱤ ᱟᱠᱟᱫᱼᱟ ᱡᱮ ᱟᱵᱚ ᱫᱚ ᱪᱷᱟᱹᱛᱤᱠ ᱠᱚᱨᱮᱱ ᱵᱚᱸᱜᱟ ᱥᱮ ᱵᱮᱱᱟᱣ ᱢᱩᱨᱛᱤ ᱵᱚᱸᱜᱟ ᱥᱮᱵᱟ ᱨᱮᱫᱚ ᱵᱟᱵᱚᱱ ᱢᱮᱥᱟᱜᱼᱟ ᱥᱮ ᱵᱟᱵᱚ ᱥᱮᱵᱟ ᱠᱚᱣᱟ᱾ ᱚᱱᱟᱛᱮ ᱟᱵᱚ ᱟᱹᱛᱩ ᱥᱠᱩᱞ ᱨᱮ, ᱟᱹᱛᱩ ᱴᱚᱞᱟ ᱠᱚᱨᱮ ᱡᱩᱫᱤ ᱥᱚᱨᱚᱥᱚᱛᱤ ᱢᱩᱨᱛᱤ ᱵᱚᱸᱜᱟ ᱥᱮᱵᱟ ᱠᱚ ᱦᱩᱭᱩᱜ ᱞᱟᱹᱜᱤᱫᱼᱟ, ᱮᱱᱠᱷᱟᱱ ᱵᱚ ᱢᱟᱱᱟ ᱵᱟᱨᱚᱱ ᱠᱚᱢᱟ᱾ ᱚᱱᱟ ᱵᱚᱫᱚᱞ ᱛᱮ ᱟᱵᱚᱨᱮᱱ ᱚᱱᱚᱞ ᱵᱚᱸᱜᱟ ᱵᱤᱫᱩ ᱪᱟᱸᱫᱟᱱ ᱥᱮᱵᱟ ᱫᱮᱵᱟ ᱵᱚ ᱫᱟᱲᱮᱜᱼᱟ᱾ ᱢᱟ ᱮᱱᱠᱷᱟᱱ ᱥᱟᱱᱟᱢ ᱠᱚ ᱟᱫᱮᱥ ᱵᱚ ᱠᱟᱹᱢᱤ ᱢᱟ᱾ ᱡᱚᱦᱟᱨ᱾ ᱱᱚᱣᱟ ᱫᱚ ᱱᱮᱦᱚᱨ ᱟᱠᱟᱫ ᱠᱤᱱ ᱫᱷᱟᱲ ᱫᱤᱥᱚᱢ ᱫᱮᱥ ᱯᱟᱨᱜᱟᱱᱟ ᱢᱟᱱᱚᱛᱟᱱ ᱵᱟᱭᱡᱩ ᱢᱩᱨᱢᱩ ᱛᱟᱹᱠᱤᱱ᱾ ᱟᱨ ᱢᱟᱹᱡᱷᱤ ᱯᱟᱨᱜᱟᱱᱟ ᱢᱟᱦᱟᱞ ᱥᱮᱫ ᱠᱷᱚᱱ ᱡᱚᱛᱚ ᱞᱤᱧ ᱥᱟᱨᱦᱟᱣ ᱠᱚᱣᱟ, ᱡᱟᱦᱟᱸ ᱫᱚ ᱟᱵᱚᱣᱟᱜ ᱥᱟᱨᱱᱟ ᱫᱷᱚᱨᱚᱢ ᱵᱟᱧᱪᱟᱣ ᱞᱟᱹᱜᱤᱫ ᱥᱳᱥᱟᱞ ᱢᱤᱰᱤᱭᱟ ᱨᱮ ᱱᱚᱣᱟ ᱞᱮᱴᱟᱨ ᱯᱮᱰ ᱨᱮ ᱚᱞ ᱠᱟᱛᱮ ᱵᱟᱭᱡᱩ ᱢᱩᱨᱢᱩ ᱜᱚᱢᱠᱮ ᱛᱟᱹᱠᱤᱱ ᱠᱤᱱ ᱚᱰᱚᱠ ᱟᱠᱟᱫᱼᱟ᱾ ᱟᱹᱞᱤᱧᱟᱜ ᱡᱤᱣᱤ ᱦᱨᱤᱫᱚᱭ ᱠᱷᱚᱱ ᱟᱹᱰᱤ ᱟᱹᱰᱤ ᱥᱟᱨᱦᱟᱣ ᱞᱤᱧ ᱪᱟᱞᱟ᱾ ᱡᱮᱢᱚᱱ ᱟᱵᱚᱣᱟᱜ ᱥᱟᱶᱛᱟ ᱵᱟᱧᱪᱟᱣᱜᱼᱟ ᱢᱮᱱᱛᱮ ᱱᱩᱠᱤᱱᱟᱜ ᱟᱸᱥ ᱢᱮᱱᱟᱜᱼᱟ ᱟᱨ ᱟᱹᱞᱤᱧ ᱦᱚᱸ ᱱᱩᱠᱤᱱᱟᱜ ᱜᱚᱲᱚ ᱨᱮ ᱢᱮᱱᱟᱜ ᱞᱤᱧᱟ᱾ ᱛᱚᱵᱮ ᱥᱚᱨᱚᱥᱚᱛᱤ ᱵᱚᱱ ᱯᱩᱡᱟᱹᱭ ᱞᱮᱠᱷᱟᱡ ᱪᱮᱫ ᱞᱟᱵᱷ ᱢᱮᱱᱟᱜᱼᱟ ᱟᱨ ᱪᱮᱫ ᱦᱟᱹᱱᱤ ᱢᱮᱱᱟᱜᱼᱟ, ᱚᱱᱟ ᱞᱟᱦᱟ ᱥᱮᱫ ᱱᱚᱣᱟ ᱵᱷᱤᱰᱤᱭᱳ ᱨᱮᱵᱚᱱ ᱧᱮᱞᱟ᱾ ᱵᱟᱵᱟ ᱥᱟᱦᱮᱵᱽ ᱰᱟᱠᱛᱟᱨ ᱵᱷᱤᱢᱨᱟᱣ ᱟᱢᱵᱮᱫᱠᱟᱨ ᱦᱚᱸᱭ ᱢᱮᱱ ᱞᱮᱫᱟᱭ, "हिंदू धर्म से मुक्ति ही असली आज़ादी है, हिंदू धर्म से मुक्ति ही असली आज़ादी है।" ᱛᱚᱵᱮ ᱪᱮᱫᱟᱜ ᱮ ᱢᱮᱱ ᱞᱮᱫᱟᱭ? ᱱᱚᱣᱟ ᱦᱚᱸ ᱵᱩᱡᱷᱟᱹᱣ ᱨᱮᱭᱟᱜ ᱠᱟᱛᱷᱟ ᱠᱟᱱᱟ᱾ ᱦᱤᱱᱫᱩ ᱫᱷᱚᱨᱢ ᱨᱮᱭᱟᱜ ᱫᱷᱚᱨᱢ ᱜᱨᱚᱱᱛᱷ ᱨᱮ ᱚᱞ ᱟᱠᱟᱱᱟ, ᱢᱚᱛᱥᱭᱚ ᱯᱩᱨᱟᱱ ᱨᱮ ᱯᱟᱲᱦᱟᱜ ᱛᱟᱵᱚᱱ ᱯᱮ, ᱤᱧ ᱫᱚ ᱵᱟᱹᱧ ᱵᱮᱱᱟᱣ ᱟᱠᱟᱫᱼᱟ᱾ ᱟᱠᱚ ᱡᱟᱦᱟᱸ ᱦᱤᱱᱫᱩ ᱫᱷᱚᱨᱢ ᱨᱮᱭᱟᱜ ᱜᱨᱚᱱᱛᱷ ᱠᱟᱱᱟ, ᱚᱱᱟ ᱨᱮ ᱧᱮᱞ ᱧᱟᱢᱚᱜᱚᱜ ᱠᱟᱱᱟ᱾ ᱡᱟᱦᱟᱸ ᱥᱚᱨᱚᱥᱚᱛᱤ ᱚᱠᱚᱭ ᱥᱟᱞᱟᱜ ᱮ ᱵᱟᱯᱞᱟ ᱞᱮᱱᱟᱭ, ᱛᱚ ᱛᱮᱞᱟ ᱧᱟᱢᱚᱜᱼᱟ, ᱜᱩᱜᱚᱞ ᱠᱚᱨᱮ ᱯᱮ ᱧᱟᱢ ᱫᱟᱲᱮᱭᱟᱜᱼᱟ᱾ ᱡᱮ ᱡᱟᱦᱟᱸᱭ ᱡᱚᱱᱢᱚ ᱞᱮᱫᱮᱭᱟᱭ ᱵᱨᱟᱦᱢᱟ, ᱩᱱᱤ ᱵᱨᱟᱦᱢᱟ ᱜᱮ ᱥᱚᱨᱚᱥᱚᱛᱤ ᱟᱹᱰᱤ ᱱᱟᱯᱟᱭᱮ ᱛᱟᱦᱮᱸ ᱞᱮᱱᱛᱮ 100 ᱥᱟᱞ ᱛᱟᱠᱮ ᱛᱚᱯᱚᱥᱭᱟ ᱞᱮᱫᱟᱭ ᱩᱱᱤ ᱧᱟᱢᱮ ᱞᱟᱹᱜᱤᱫ᱾ ᱟᱨ ᱡᱚᱠᱷᱚᱱ ᱩᱱᱤ ᱥᱟᱞᱟᱜ ᱡᱳᱨ ᱡᱚᱵᱨᱚᱱ ᱠᱟᱛᱮ ᱟᱡ ᱮᱨᱟᱭ ᱵᱮᱱᱟᱣ ᱠᱮᱫᱮᱭᱟᱭ ᱥᱮ ᱫᱚᱦᱚ ᱠᱮᱫᱮᱭᱟᱭ᱾ ᱡᱟᱦᱟᱸᱭ ᱟᱯᱟᱛ, ᱡᱟᱦᱟᱸᱭ ᱦᱚᱯᱚᱱ ᱮᱨᱟ ᱟᱡ ᱨᱮᱱ ᱠᱟᱱᱟᱭ ᱟᱨ ᱩᱱᱤ ᱥᱟᱞᱟᱜ ᱮ ᱵᱟᱯᱞᱟᱜ ᱟᱭ, ᱛᱟᱦᱚᱞᱮ ᱞᱟᱹᱭ ᱛᱟᱵᱚᱱ ᱯᱮ ᱟᱯᱮ ᱱᱚᱣᱟ ᱥᱟᱱᱛᱟᱲ ᱥᱚᱢᱟᱡᱽ ᱨᱮᱱ ᱦᱚᱲ, ᱪᱮᱫ ᱥᱟᱹᱨᱤᱭᱟᱜ ᱜᱮ ᱩᱱᱤ ᱫᱚ ᱥᱟᱶᱛᱟ ᱨᱮ ᱩᱱᱤ ᱵᱚᱸᱜᱟᱭ ᱪᱟᱹᱦᱤ ᱥᱮ ᱯᱩᱡᱟᱹ ᱦᱚᱸᱭ ᱪᱟᱹᱦᱤ? ᱪᱮᱫ ᱵᱚᱸᱜᱟ ᱦᱚᱸᱭ ᱞᱟᱹᱠᱛᱤ ᱠᱟᱱᱟ? ᱟᱨ ᱡᱩᱫᱤ ᱥᱤᱠᱪᱷᱟ ᱨᱮᱭᱟᱜ ᱮ ᱠᱟᱹᱢᱤ ᱞᱮᱜᱼᱟᱭ, ᱢᱮᱱᱠᱷᱟᱱ ᱛᱤᱱᱟᱹᱜ ᱚᱠᱟ ᱠᱚᱨᱮ ᱥᱠᱩᱞ ᱮ ᱵᱮᱱᱟᱣ ᱞᱮᱜᱼᱟ, ᱛᱤᱱᱟᱹᱜ ᱠᱚᱞᱮᱡᱽ ᱮ ᱵᱮᱱᱟᱣ ᱞᱮᱜᱼᱟ, ᱛᱤᱱᱟᱹᱜ ᱦᱚᱲᱮ ᱯᱟᱲᱦᱟᱣ ᱞᱮᱫ ᱠᱚᱣᱟᱭ, ᱚᱠᱟ ᱠᱚᱨᱮ ᱥᱠᱩᱞ ᱮ ᱠᱷᱩᱞᱟᱹᱣ ᱞᱮᱜᱼᱟᱭ, ᱚᱱᱟ ᱢᱚᱛᱥᱭᱚ ᱯᱩᱨᱟᱱ ᱥᱮ ᱥᱚᱨᱚᱥᱚᱛᱤ ᱯᱩᱨᱟᱱ ᱡᱟᱦᱟᱸ ᱜᱮ ᱟᱠᱚᱣᱟᱜ ᱫᱷᱚᱨᱢ ᱜᱨᱚᱱᱛᱷ ᱢᱮᱱᱟᱜᱼᱟ, ᱚᱠᱟ ᱨᱮᱦᱚᱸ ᱩᱞᱞᱮᱠᱷ ᱵᱟᱹᱱᱩᱜᱼᱟ ᱡᱮ ᱱᱤᱱᱟᱹᱜ ᱥᱠᱩᱞ ᱮ ᱵᱮᱱᱟᱣ ᱞᱮᱜᱼᱟᱭ, ᱱᱤᱱᱟᱹᱜ ᱠᱚᱞᱮᱡᱽ ᱮ ᱵᱮᱱᱟᱣ ᱞᱮᱜᱼᱟᱭ, ᱱᱤᱱᱟᱹᱜ ᱤᱱᱥᱴᱤᱴᱤᱭᱩᱴ ᱮ ᱪᱟᱞᱟᱣ ᱞᱮᱜᱼᱟᱭ᱾ ᱡᱩᱫᱤ ᱢᱮᱱᱟᱜᱼᱟ, ᱠᱚᱢᱮᱱᱴ ᱵᱚᱠᱥ ᱨᱮ ᱤᱧ ᱵᱟᱲᱟᱭ ᱦᱚᱪᱚᱧ ᱯᱮ᱾ ᱢᱮᱱᱠᱷᱟᱱ ᱚᱱᱟ ᱦᱚᱸ ᱟᱯᱮ ᱵᱩᱡᱽ ᱫᱟᱲᱮᱭᱟᱜᱼᱟ ᱯᱮ, ᱢᱚᱛᱥᱭᱚ ᱯᱩᱨᱟᱱ ᱨᱮ ᱡᱟᱦᱟᱸ ᱱᱩᱭ ᱥᱚᱨᱚᱥᱚᱛᱤ ᱟᱨ ᱟᱡ ᱵᱟᱵᱟ ᱥᱟᱞᱟᱜ ᱮ ᱵᱟᱯᱞᱟ ᱞᱮᱱᱟᱭ ᱱᱩᱭ ᱵᱨᱟᱦᱢᱟ ᱥᱟᱞᱟᱜ, ᱱᱩᱠᱤᱱᱟᱜ ᱚᱵᱳᱭᱫᱷ ᱥᱚᱢᱵᱚᱱᱫᱷ ᱛᱟᱦᱮᱸ ᱞᱮᱱᱟ ᱟᱨ ᱩᱱᱠᱤᱱ ᱨᱮᱱ ᱦᱚᱯᱚᱱ ᱡᱟᱦᱟᱸ ᱢᱟᱱᱩ ᱢᱟᱦᱟᱨᱟᱡᱽ ᱮ ᱵᱮᱱᱟᱣ ᱮᱱᱟᱭ᱾ ᱟᱨ ᱩᱱᱤ ᱢᱟᱱᱩ ᱢᱟᱦᱟᱨᱟᱡᱽ ᱢᱟᱱᱩ ᱥᱢᱨᱤᱛᱤ ᱮ ᱱᱤᱨᱢᱟᱱ ᱠᱮᱜᱼᱟᱭ ᱥᱮ ᱵᱮᱱᱟᱣ ᱠᱮᱜᱼᱟᱭ᱾ ᱟᱨ ᱚᱱᱟ ᱫᱚ ᱦᱤᱱᱫᱩ ᱜᱨᱚᱱᱛᱷ ᱞᱮᱠᱟᱛᱮ ᱦᱤᱱᱫᱩ ᱫᱷᱚᱨᱢ ᱨᱮᱭᱟᱜ ᱥᱚᱝᱵᱤᱫᱷᱟᱱ ᱠᱟᱱᱟ᱾ ᱟᱨ ᱚᱱᱟ ᱦᱤᱱᱫᱩ ᱥᱚᱝᱵᱤᱫᱷᱟᱱ ᱨᱮᱜᱮ ᱯᱩᱨᱟᱹ ᱵᱷᱟᱨᱚᱛ ᱫᱤᱥᱚᱢ ᱨᱮᱠᱚ ᱠᱟᱵᱽᱡᱟ ᱞᱮᱜᱼᱟ᱾ ᱢᱟᱱᱩ ᱥᱢᱨᱤᱛᱤ ᱡᱟᱦᱟᱸᱭ ᱵᱟᱝ ᱯᱮ ᱵᱟᱲᱟᱭ ᱠᱟᱜᱼᱟ, ᱢᱮᱱᱠᱷᱟᱱ ᱠᱤᱨᱤᱧ ᱛᱟᱵᱚᱱ ᱯᱮ, ᱯᱟᱲᱦᱟᱜ ᱯᱮ᱾ ᱚᱱᱟᱨᱮ ᱚᱞ ᱦᱮᱱᱟᱜᱼᱟ ᱵᱨᱟᱦᱢᱟᱱ, ᱪᱷᱟᱛᱨᱤᱭᱟ, ᱵᱷᱮᱥᱭᱟ ᱟᱨ ᱥᱩᱫᱨ᱾ ᱵᱨᱟᱦᱢᱟᱱ ᱫᱚ ᱫᱮᱣᱛᱟ ᱠᱟᱱᱟ ᱠᱚ, ᱭᱟᱱᱤ ᱵᱨᱟᱦᱢᱟᱱ ᱢᱚᱛᱞᱚᱵ ᱫᱚ ᱫᱷᱟᱹᱨᱛᱤ ᱨᱮ ᱡᱟᱦᱟᱸ ᱛᱤᱱᱟᱹᱜ ᱜᱮᱠᱚ ᱡᱟᱱᱟᱢᱚᱜᱼᱟ, ᱩᱱᱠᱩ ᱫᱚ ᱵᱷᱟᱜᱽᱣᱟᱱ ᱠᱟᱱᱟ ᱠᱚ᱾ ᱩᱱᱠᱩ ᱥᱩᱨᱚᱠᱪᱷᱟ ᱞᱟᱹᱜᱤᱫ ᱪᱷᱟᱛᱨᱤᱭᱟ ᱠᱚ ᱦᱟᱹᱴᱤᱧ ᱠᱮᱫ ᱠᱚᱣᱟᱭ, ᱪᱷᱟᱛᱨᱤᱭᱟ᱾ ᱟᱨ ᱵᱨᱟᱦᱢᱟᱱᱟᱜ ᱡᱚᱛᱚᱣᱟᱜ ᱥᱟᱯᱟᱵ ᱠᱩᱲᱟᱹᱣ ᱞᱟᱹᱜᱤᱫ, ᱩᱱᱠᱩᱣᱟᱜ ᱥᱩᱠ ᱥᱩᱵᱤᱫᱷᱟ ᱡᱚᱛᱚ ᱟᱹᱜᱩᱭ ᱞᱟᱹᱜᱤᱫ ᱵᱷᱮᱥᱭᱚ ᱵᱮᱱᱟᱣ ᱠᱮᱫ ᱠᱚᱣᱟᱭ, ᱟᱯᱟᱨ ᱵᱮᱯᱟᱨ ᱞᱟᱹᱜᱤᱫ, ᱵᱟᱹᱱᱤᱡᱽ ᱵᱮᱯᱟᱨ ᱞᱟᱹᱜᱤᱫ᱾ ᱤᱱᱟᱹ ᱛᱟᱭᱚᱢ ᱟᱨ ᱥᱩᱫᱨ ᱫᱚ ST, SC, OBC, ᱱᱩᱠᱩ ᱫᱚ ᱡᱚᱛᱚ ᱥᱩᱫᱨ ᱨᱮ ᱠᱟᱱᱟ ᱠᱚ᱾ ᱟᱨ ᱚᱱᱟ ᱦᱚᱸᱭ ᱢᱮᱱ ᱠᱟᱜᱼᱟᱭ, ᱥᱩᱫᱨ ᱫᱚ ᱡᱟᱸᱜᱟ ᱛᱮᱠᱚ ᱡᱟᱱᱟᱢ ᱟᱠᱟᱱᱟ, ᱵᱷᱮᱥᱭᱚ ᱫᱚ ᱰᱟᱸᱰᱟ ᱛᱮᱠᱚ ᱡᱟᱱᱟᱢ ᱟᱠᱟᱱᱟ, ᱟᱨ ᱪᱷᱟᱹᱛᱨᱤ ᱫᱚ ᱠᱚᱲᱟᱢ ᱛᱮᱠᱚ ᱡᱟᱱᱟᱢ ᱟᱠᱟᱱᱟ, ᱟᱨ ᱵᱨᱟᱦᱢᱟᱱ ᱫᱚ ᱵᱚᱦᱚᱜ ᱛᱮᱠᱚ ᱡᱟᱱᱟᱢ ᱟᱠᱟᱱᱟ᱾ ᱤᱧ ᱫᱚ ᱵᱟᱹᱧ ᱢᱮᱱᱮᱜᱼᱟ, ᱢᱚᱱᱩᱥᱢᱨᱤᱛᱤ ᱠᱤᱨᱤᱧ ᱠᱟᱛᱮ ᱯᱟᱲᱦᱟᱣ ᱛᱟᱵᱚᱱ ᱯᱮ᱾ ᱢᱚᱱᱩᱥᱢᱨᱤᱛᱤ ᱨᱮ ᱱᱚᱣᱟ ᱠᱚ ᱠᱟᱛᱷᱟ ᱚᱞ ᱢᱮᱱᱟᱜᱼᱟ᱾ ᱟᱨ ᱢᱚᱱᱩᱥᱢᱨᱤᱛᱤ ᱚᱠᱚᱭ ᱵᱮᱱᱟᱣ ᱟᱠᱟᱫᱼᱟᱭ? ᱡᱟᱦᱟᱸ ᱥᱚᱨᱚᱥᱚᱛᱤ ᱟᱨ ᱵᱨᱟᱦᱢᱟ ᱨᱮᱱ ᱦᱚᱯᱚᱱ ᱢᱟᱱᱩ᱾ ᱟᱨ ᱚᱱᱟ ᱢᱚᱱᱩᱥᱢᱨᱤᱛᱤ ᱥᱚᱝᱵᱤᱫᱷᱟᱱ ᱠᱟᱱᱟ᱾ ᱟᱨ ᱚᱱᱟ ᱥᱚᱝᱵᱤᱫᱷᱟᱱ ᱨᱮᱜᱮ ᱟᱵᱚ ᱪᱮᱛᱟᱱ ᱨᱮ ᱯᱟᱹᱦᱤᱞ ᱩᱱᱟᱹᱜ ᱡᱳᱨ ᱡᱚᱵᱚᱨ ᱠᱟᱛᱮ ᱫᱟᱵᱟᱣ ᱠᱚ ᱮᱢ ᱠᱮᱜᱼᱟ, ᱡᱟᱦᱟᱸ ᱫᱚ ᱟᱵᱚᱣᱟᱜ ᱥᱟᱹᱦᱤᱛ ᱩᱱᱠᱩ ᱠᱚ ᱵᱚᱫᱚᱞ ᱦᱚᱪᱚ ᱠᱮᱫ ᱵᱚᱱᱟ᱾ ᱟᱨ ᱚᱱᱟ ᱨᱮᱭᱟᱜ ᱠᱟᱨᱚᱱ ᱠᱟᱱ ᱜᱮᱭᱟ, ᱣᱟᱡᱟ ᱠᱟᱱ ᱜᱮᱭᱟ ᱡᱮ ᱟᱵᱚ ᱦᱟᱨ ᱪᱤᱡᱽ ᱨᱮ, ᱟᱵᱚᱣᱟᱜ ᱮᱱᱮᱡ ᱥᱮᱨᱮᱧ ᱨᱮᱦᱚᱸ ᱫᱤᱠᱩ ᱛᱮ ᱡᱮᱢᱚᱱ ᱟᱠᱚ ᱠᱚ ᱵᱟᱲᱟᱭ ᱢᱟ, ᱫᱤᱠᱩ ᱟᱲᱟᱝ ᱛᱮᱦᱚᱸ ᱠᱚ ᱵᱚᱫᱚᱞ ᱦᱚᱪᱚ ᱠᱮᱫ ᱵᱚᱱᱟ, ᱟᱵᱚᱣᱟᱜ ᱥᱚᱝᱥᱠᱨᱤᱛᱤ ᱜᱮᱠᱚ ᱟᱫ ᱠᱮᱫᱟ᱾ ᱟᱨ ᱡᱚᱛᱚ ᱥᱠᱩᱞ ᱨᱮ ᱦᱤᱱᱫᱩ ᱫᱷᱚᱨᱚᱢ ᱡᱳᱨ ᱡᱚᱵᱚᱨ ᱠᱟᱛᱮ ᱠᱚ ᱞᱟᱹᱜᱩ ᱦᱚᱪᱚ ᱠᱮᱫᱟ᱾ ᱟᱨ ᱥᱟᱱᱟᱢ ᱥᱠᱩᱞ ᱠᱚᱞᱮᱡᱽ ᱨᱮ ᱥᱚᱨᱚᱥᱚᱛᱤ ᱯᱩᱡᱟᱹ ᱠᱚ ᱮᱦᱚᱵ ᱠᱮᱜᱼᱟ, ᱛᱟᱠᱤ ᱩᱱᱤᱭᱟᱜ ᱜᱟᱞᱟᱛ ᱢᱮᱥᱮᱡᱽ ᱟᱞᱚ ᱪᱟᱞᱟᱜ ᱢᱟ᱾ ᱡᱟᱦᱟᱸ ᱛᱤᱱᱟᱹᱜ ᱜᱟᱞᱟᱛ ᱞᱮᱫ ᱨᱮᱦᱚᱸ, ᱢᱮᱱᱠᱷᱟᱱ ᱩᱱᱤ ᱫᱚ ᱯᱚᱵᱤᱛᱨᱚ ᱢᱚᱱ ᱛᱮ ᱥᱤᱠᱪᱷᱟ ᱨᱮᱱ ᱫᱮᱵᱤᱭᱮ ᱠᱚ ᱜᱷᱳᱥᱤᱛ ᱠᱮᱫᱮᱭᱟ᱾ ᱟᱨ ᱢᱟᱱᱩ ᱫᱚ ᱦᱤᱱᱫᱩ ᱨᱮᱱ ᱡᱚᱛᱚ ᱥᱩᱠ ᱥᱩᱵᱤᱫᱷᱟᱭ ᱵᱮᱱᱟᱣ ᱞᱮᱜᱼᱟ ᱥᱚᱝᱵᱤᱫᱷᱟᱱ, ᱢᱚᱱᱩᱥᱢᱨᱤᱛᱤ ᱥᱚᱝᱵᱤᱫᱷᱟᱱ᱾ ᱚᱱᱟ ᱠᱷᱟᱹᱛᱤᱨ ᱛᱮ ᱩᱱᱤ ᱫᱚ ᱢᱤᱫ ᱢᱚᱦᱟᱨᱟᱡᱽ ᱠᱚ ᱧᱩᱛᱩᱢ ᱠᱮᱫᱮᱭᱟ, ᱢᱟᱱᱩ ᱢᱚᱦᱟᱨᱟᱡᱽ᱾ ᱟᱨ ᱫᱮᱵᱤ ᱡᱟᱦᱟᱸ ᱥᱚᱨᱚᱥᱚᱛᱤ ᱫᱚ ᱜᱮᱭᱟᱱ ᱨᱮᱱ ᱫᱮᱵᱤ᱾ ᱡᱩᱫᱤ ᱥᱟᱹᱨᱤ ᱜᱮ ᱜᱮᱭᱟᱱ ᱨᱮᱱ ᱫᱮᱵᱤ ᱠᱟᱱᱟᱭ, ᱢᱮᱱᱠᱷᱟᱱ ᱚᱠᱟᱨᱮ ᱥᱠᱩᱞ ᱛᱟᱭ, ᱚᱠᱟᱨᱮ ᱠᱚᱞᱮᱡᱽ ᱛᱟᱭ, ᱚᱠᱟᱨᱮ ᱤᱭᱩᱱᱤᱵᱷᱟᱨᱥᱤᱴᱤ ᱛᱟᱭ, ᱛᱤᱱᱟᱹᱜ ᱮ ᱵᱮᱱᱟᱣ ᱞᱮᱜᱼᱟᱭ? ᱢᱟ ᱠᱚᱢᱮᱱᱴ ᱨᱮ ᱞᱟᱹᱭ ᱯᱮ᱾ ᱢᱟ ᱮᱱᱠᱷᱟᱱ ᱵᱷᱤᱰᱤᱭᱳ ᱡᱮᱞᱮᱧᱚᱜ ᱠᱟᱱᱟ᱾ ᱢᱩᱪᱟᱹᱫ ᱨᱮ ᱚᱱᱟᱜᱤᱧ ᱢᱮᱱᱟ ᱡᱮ ᱟᱵᱚᱣᱟᱜ ᱥᱟᱶᱛᱟ ᱵᱟᱧᱪᱟᱣ ᱞᱟᱹᱜᱤᱫ ᱫᱚ ᱟᱵᱚᱣᱟᱜ ᱡᱟᱹᱛᱤ ᱫᱷᱚᱨᱚᱢ ᱨᱮᱜᱮ ᱛᱟᱦᱮᱱ ᱦᱩᱭᱩᱜᱼᱟ᱾ ᱟᱵᱚᱣᱟᱜ ᱡᱟᱹᱛᱤ ᱫᱷᱚᱨᱚᱢ, ᱟᱵᱚᱣᱟᱜ ᱞᱟᱹᱭ ᱞᱟᱠᱪᱟᱨ ᱵᱟᱧᱪᱟᱣ ᱞᱟᱹᱜᱤᱫ ᱫᱚ ᱟᱵᱚ ᱥᱮᱫᱟᱭ ᱥᱮᱨᱣᱟ ᱜᱮ ᱵᱟᱧᱪᱟᱣ ᱫᱚᱦᱚ ᱦᱩᱭᱩᱜᱼᱟ᱾ ᱢᱟ ᱢᱮᱱᱠᱷᱟᱱ ᱥᱮᱬᱟᱜ ᱵᱚᱱ ᱢᱮᱱᱮᱫ ᱠᱷᱟᱱ ᱯᱟᱹᱨᱥᱤ ᱢᱟᱲᱟᱝ ᱵᱚᱱ ᱥᱮᱬᱟᱭ ᱢᱟ᱾ ᱮᱴᱟᱜ ᱦᱚᱲᱟᱜ ᱯᱟᱹᱨᱥᱤ ᱥᱮᱬᱟ ᱠᱟᱛᱮᱢ ᱵᱚᱸᱜᱟ ᱵᱩᱨᱩ ᱞᱮᱠᱷᱟᱡ ᱟᱢᱟᱜ ᱯᱟᱹᱨᱥᱤ ᱫᱚ ᱢᱟᱞᱚᱴ ᱪᱟᱵᱟᱜᱼᱟ᱾ ᱟᱵᱚᱣᱟᱜ ᱡᱟᱹᱛᱤ ᱯᱟᱹᱨᱥᱤ ᱵᱚᱱ ᱩᱨᱩᱢ ᱢᱟ ᱟᱨ ᱟᱵᱚᱣᱟᱜ ᱥᱟᱶᱛᱟ ᱥᱟᱶᱦᱮᱫ ᱜᱮᱵᱚᱱ ᱦᱟᱨᱟ ᱵᱩᱨᱩᱭ ᱢᱟ᱾ ᱢᱟ ᱮᱱᱠᱷᱟᱡ ᱥᱟᱱᱟᱢ ᱠᱚ ᱢᱩᱪᱟᱹᱫ ᱡᱚᱦᱟᱨ᱾